ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱴᱮᱠᱱᱤᱠᱮᱞ ᱯᱷᱨᱮᱱᱰ ᱪᱮᱱᱮᱞ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱚᱵᱟᱣ ᱯᱮ᱾ ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱱᱚᱣᱟ ᱪᱮᱱᱮᱞ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱵᱟᱝ ᱞᱟᱜᱟᱜᱼᱟ, ᱯᱷᱨᱤ ᱜᱮ ᱱᱚᱣᱟ ᱪᱮᱱᱮᱞ᱾ ᱢᱟ ᱛᱚᱵᱮ ᱡᱚᱦᱟᱨ᱾ ᱦᱮᱞᱳ ᱯᱷᱨᱮᱱᱰᱥ, ᱡᱚᱛᱚ ᱠᱚᱜᱮ ᱥᱟᱱᱛᱟᱲᱤ ᱴᱮᱠᱱᱤᱠᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱯᱷᱨᱮᱱᱰᱥ᱾ ᱯᱷᱨᱮᱱᱰᱥ, ᱛᱮᱦᱮᱧ ᱟᱯᱮᱧ ᱞᱟᱹᱭ ᱯᱮ ᱡᱮ ᱟᱵᱚ ᱤᱱᱴᱟᱨᱱᱮᱴ ᱥᱯᱤᱰ ᱪᱮᱫ ᱞᱮᱠᱟ ᱵᱚᱱ ᱵᱟᱲᱦᱟᱣᱟ ᱯᱷᱨᱮᱱᱰᱥ᱾ ᱯᱷᱨᱮᱱᱰᱥ, ᱡᱩᱫᱤ ᱟᱯᱮᱭᱟᱜ ᱱᱮᱴ ᱯᱩᱨᱟᱹ, ᱟᱯᱮᱭᱟᱜ ᱱᱮᱴ ᱥᱯᱤᱰ ᱡᱩᱫᱤ ᱠᱚᱢ ᱪᱟᱞᱟᱜ ᱠᱟᱱ ᱠᱷᱟᱱ, ᱛᱚᱵᱮ ᱱᱤᱭᱟᱹ ᱵᱷᱤᱰᱤᱭᱳ ᱟᱯᱮ ᱞᱟᱹᱜᱤᱫ ᱠᱟᱱᱟ ᱯᱷᱨᱮᱱᱰᱥ᱾ ᱯᱷᱨᱮᱱᱰᱥ, ᱱᱤᱭᱟᱹ ᱵᱷᱤᱰᱤᱭᱳ ᱞᱟᱹᱭ ᱯᱮ ᱡᱮ ᱱᱮᱴ ᱥᱯᱤᱰ ᱪᱮᱫ ᱞᱮᱠᱟ ᱵᱚᱱ ᱵᱟᱲᱦᱟᱣᱟ ᱯᱷᱨᱮᱱᱰᱥ᱾ ᱛᱚ ᱯᱷᱨᱮᱱᱰᱥ, ᱢᱤᱫᱴᱮᱡ ᱮᱯ ᱤᱧ ᱞᱟᱹᱭ ᱯᱮ, ᱚᱱᱟᱛᱮ ᱟᱯᱮ ᱱᱮᱴ ᱥᱯᱤᱰ ᱵᱟᱲᱦᱟᱣ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱨᱮᱱᱟᱜ ᱮᱯ ᱨᱮᱱᱟᱜ ᱧᱩᱛᱩᱢ ᱫᱚ ᱠᱟᱱᱟ ᱯᱷᱨᱮᱱᱰᱥ, ᱡᱚᱛᱚ ᱠᱷᱚᱱ ᱢᱟᱲᱟᱝ ᱯᱞᱮ ᱥᱴᱳᱨ ᱵᱚᱱ ᱪᱟᱞᱟᱜᱼᱟ ᱯᱷᱨᱮᱱᱰᱥ᱾ ᱚᱸᱰᱮ ᱥᱟᱨᱪ ᱵᱟᱨ ᱨᱮᱵᱚᱱ ᱴᱟᱭᱤᱯᱟ ᱯᱷᱨᱮᱱᱰᱥ, 1.1.1 ᱴᱟᱭᱤᱯ ᱛᱮ ᱵᱚᱱ ᱥᱟᱨᱪ ᱵᱚᱱ᱾ ᱯᱷᱨᱮᱱᱰᱥ, ᱱᱤᱭᱟᱹ ᱮᱯ ᱨᱮᱱᱟᱜ ᱞᱤᱝᱠ ᱦᱚᱸ ᱰᱤᱥᱠᱨᱤᱯᱥᱚᱱ ᱤᱧ ᱮᱢ ᱠᱟᱜᱼᱟ ᱯᱷᱨᱮᱱᱰᱥ, ᱚᱸᱰᱮ ᱠᱷᱚᱱ ᱰᱟᱣᱩᱱᱞᱳᱰ ᱯᱮ ᱯᱷᱨᱮᱱᱰᱥ᱾ ᱟᱵᱚ ᱥᱟᱢᱟᱝ ᱨᱮ ᱱᱚᱝᱠᱟ ᱦᱮᱡ ᱮᱱᱟ ᱯᱷᱨᱮᱱᱰᱥ᱾ ᱯᱷᱨᱮᱱᱰᱥ, ᱟᱹᱰᱤ ᱢᱚᱡᱽ ᱮᱯ ᱠᱟᱱᱟ ᱯᱷᱨᱮᱱᱰᱥ ᱱᱤᱭᱟᱹ᱾ 1 ᱢᱤᱞᱤᱭᱚᱱ ᱦᱚᱲ ᱠᱚ ᱰᱟᱣᱩᱱᱞᱳᱰ ᱠᱟᱫᱟ ᱯᱷᱨᱮᱱᱰᱥ ᱱᱤᱭᱟᱹ ᱮᱯ᱾ ᱯᱷᱨᱮᱱᱰᱥ, ᱱᱤᱭᱟᱹ ᱮᱯ ᱛᱮ ᱟᱵᱚᱣᱟᱜ ᱱᱮᱴ ᱥᱯᱤᱰ ᱵᱚᱱ ᱵᱟᱲᱦᱟᱣ ᱫᱟᱲᱮᱭᱟᱜᱼᱟ ᱯᱷᱨᱮᱱᱰᱥ ᱱᱤᱭᱟᱹ᱾ ᱯᱷᱨᱮᱱᱰᱥ, ᱱᱤᱭᱟᱹ ᱨᱮᱱᱟᱜ ᱨᱮᱴᱤᱝ ᱦᱚᱸ ᱟᱹᱰᱤ ᱢᱚᱡᱽ ᱜᱮᱭᱟ ᱯᱷᱨᱮᱱᱰᱥ, 4.4 ᱨᱮᱱᱟᱜ ᱨᱮᱴᱤᱝ ᱠᱟᱱᱟ ᱯᱷᱨᱮᱱᱰᱥ᱾ 5.1 MB ᱨᱮᱱᱟᱜ ᱠᱟᱱᱟ ᱯᱷᱨᱮᱱᱰᱥ ᱱᱤᱭᱟᱹ᱾ ᱯᱷᱨᱮᱱᱰᱥ, ᱛᱚᱵᱚ ᱧᱮᱞ ᱠᱟᱱ ᱱᱚᱝᱠᱟ ᱟᱵᱚ ᱥᱟᱶ ᱱᱚᱝᱠᱟ ᱱᱤᱭᱟᱹ ᱮᱯ ᱦᱮᱡ ᱠᱟᱱᱟ ᱯᱷᱨᱮᱱᱰᱥ᱾ ᱱᱤᱭᱟᱹ ᱛᱮ ᱟᱵᱚ ᱱᱮᱴ ᱥᱯᱤᱰ ᱵᱚᱱ ᱵᱟᱲᱦᱟᱣ ᱫᱟᱲᱮᱭᱟᱜᱼᱟ ᱯᱷᱨᱮᱱᱰᱥ᱾ ᱱᱤᱭᱟᱹ ᱨᱮᱱᱟᱜ ᱮᱯ ᱨᱮᱱᱟᱜ ᱧᱩᱛᱩᱢ ᱫᱚ ᱠᱟᱱᱟ 1.1 Faster and Safer Internet friends. ᱤᱧ ᱱᱤᱭᱟᱹ ᱮᱯ ᱯᱷᱨᱮᱱᱰᱥ ᱢᱟᱲᱟᱝ ᱠᱷᱚᱱ ᱰᱟᱣᱩᱱᱞᱳᱰ ᱠᱟᱫᱟ ᱯᱷᱨᱮᱱᱰᱥ᱾ ᱚᱱᱟ ᱛᱟᱭᱚᱢ ᱟᱯᱰᱮᱴ ᱨᱮᱱᱟᱜ ᱚᱯᱥᱮᱱ ᱦᱤᱡᱩᱜ ᱠᱟᱱᱟ ᱯᱷᱨᱮᱱᱰᱥ᱾ ᱡᱩᱫᱤ ᱟᱯᱮ ᱯᱷᱨᱮᱱᱰᱥ ᱱᱚᱰᱮ ᱤᱱᱥᱴᱚᱞ ᱵᱟᱴᱚᱱ ᱦᱤᱡᱩᱜ ᱯᱷᱨᱮᱱᱰᱥ, ᱚᱱᱟ ᱠᱞᱤᱠ ᱠᱟᱛᱮ ᱯᱷᱨᱮᱱᱰᱥ ᱱᱤᱭᱟᱹ ᱮᱯ ᱰᱟᱣᱩᱱᱞᱳᱰ ᱯᱮ ᱯᱷᱨᱮᱱᱰᱥ᱾ ᱟᱵᱚ ᱧᱮᱞᱮᱫ ᱠᱟᱱ ᱯᱷᱨᱮᱱᱰᱥ ᱟᱵᱚᱣᱟᱜ ᱱᱤᱭᱟᱹ ᱮᱯ ᱤᱱᱥᱴᱚᱞ᱾ ᱯᱷᱨᱮᱱᱰᱥ, ᱤᱧ ᱫᱚ ᱢᱟᱲᱟᱝ ᱠᱷᱚᱱ ᱤᱧ ᱰᱟᱣᱩᱱᱞᱳᱰ ᱠᱟᱜ ᱛᱟᱦᱮᱱᱟ ᱯᱷᱨᱮᱱᱰᱥ, ᱚᱱᱟᱛᱮ ᱟᱯᱰᱮᱴ ᱨᱮᱱᱟᱜ ᱦᱤᱡᱩᱜ ᱠᱟᱱ ᱛᱟᱦᱮᱱᱟ᱾ ᱚᱸᱰᱮ ᱳᱯᱮᱱ ᱵᱟᱴᱚᱱ ᱦᱤᱡᱩᱜ ᱠᱟᱱᱟ, ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱟᱵᱚ ᱥᱟᱶ ᱱᱚᱝᱠᱟ ᱤᱱᱴᱟᱨᱯᱷᱮᱥ ᱦᱤᱡᱩᱜᱼᱟ ᱯᱷᱨᱮᱱᱰᱥ᱾ ᱯᱷᱨᱮᱱᱰᱥ, ᱟᱵᱚ ᱫᱚ ᱪᱮᱫ ᱦᱚᱸ ᱪᱮᱠᱟ ᱦᱩᱭᱩᱜ ᱛᱟᱵᱚᱱᱟ ᱯᱷᱨᱮᱱᱰᱥ᱾ ᱟᱵᱚ ᱚᱱᱟ ᱵᱚᱱ ᱧᱮᱞᱮᱫ ᱠᱟᱱ ᱯᱷᱨᱮᱱᱰᱥ, ᱱᱤᱭᱟᱹ ᱵᱟᱴᱚᱱ ᱧᱮᱞᱚᱜ ᱠᱟᱱ ᱯᱷᱨᱮᱱᱰᱥ, ᱱᱤᱭᱟᱹ ᱨᱮᱵᱚᱱ ᱠᱞᱤᱠᱟ ᱯᱷᱨᱮᱱᱰᱥ, ᱟᱡ ᱛᱮᱜᱮ ᱱᱤᱭᱟᱹ ᱮᱠᱴᱤᱵᱷᱮᱴᱚᱜᱼᱟ ᱯᱷᱨᱮᱱᱰᱥ, ᱠᱟᱱᱮᱠᱴᱮᱰᱚᱜᱼᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱱᱚᱝᱠᱟ ᱵᱚᱱ ᱧᱮᱞᱮᱫ ᱠᱟᱱ ᱯᱷᱨᱮᱱᱰᱥ, ᱱᱚᱰᱮ ᱪᱚᱴ ᱨᱮ, ᱱᱚᱰᱮ ᱪᱚᱴ ᱨᱮ ᱱᱚᱝᱠᱟ VPN ᱱᱚᱝᱠᱟ ᱦᱤᱡᱩᱜ ᱯᱷᱨᱮᱱᱰᱥ᱾ ᱯᱷᱨᱮᱱᱰᱥ, ᱱᱤᱭᱟᱹᱛᱮ ᱱᱮᱴ ᱟᱵᱚ ᱥᱯᱤᱰ ᱵᱟᱲᱦᱟᱣ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱡᱩᱫᱤ ᱟᱯᱮ ᱱᱮᱴ ᱥᱯᱤᱰ ᱥᱞᱳ ᱪᱟᱞᱟᱜ ᱠᱟᱱ ᱠᱷᱟᱡ ᱯᱷᱨᱮᱱᱰᱥ, ᱱᱤᱭᱟᱹ ᱮᱯ ᱰᱟᱣᱩᱱᱞᱳᱰ ᱯᱮ ᱯᱷᱨᱮᱱᱰᱥ, ᱱᱤᱭᱟᱹᱛᱮ ᱱᱮᱴ ᱥᱯᱤᱰ ᱢᱚᱡᱽ ᱪᱟᱞᱟᱜ ᱯᱷᱨᱮᱱᱰᱥ᱾ ᱯᱷᱨᱮᱱᱰᱥ, ᱛᱤᱦᱤᱧ ᱫᱚ ᱱᱚᱝᱠᱟ ᱠᱟᱹᱴᱤᱡ ᱢᱟᱨᱟᱝ ᱴᱨᱤᱠᱥ ᱛᱟᱦᱮᱸ ᱠᱟᱱᱟ ᱯᱷᱨᱮᱱᱰᱥ᱾ ᱟᱥᱚᱜ ᱠᱟᱹᱱᱟᱹᱧ ᱯᱷᱨᱮᱱᱰᱥ ᱱᱤᱭᱟᱹ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜ ᱠᱷᱟᱡ ᱯᱷᱨᱮᱱᱰᱥ, ᱯᱞᱤᱡ ᱢᱤᱫᱴᱮᱡ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ, ᱠᱚᱢᱮᱱᱴ, ᱥᱮᱭᱟᱨ ᱛᱟᱵᱚᱱ ᱯᱮ ᱯᱷᱨᱮᱱᱰᱥ᱾ ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ ᱯᱷᱨᱮᱱᱰᱥ? ᱛᱚ ᱛᱮᱦᱮᱧᱟᱜ ᱴᱨᱤᱠᱥ ᱱᱚᱝᱠᱟ ᱯᱷᱨᱮᱱᱰ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱯᱷᱨᱮᱱᱰᱥ᱾ ᱛᱮᱦᱮᱧ ᱫᱚ ᱚᱱᱠᱟ ᱜᱮ, ᱢᱟ ᱛᱚᱵᱮ ᱡᱚᱦᱟᱨ᱾